ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱟᱲᱟᱝ ᱥᱟᱬᱮᱥ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱟᱲᱟᱝ ᱤᱫᱤ ᱠᱟᱛᱮᱭᱟᱜ ᱜᱟᱹᱦᱤᱨ ᱯᱚᱲᱦᱚᱱ ᱜᱮ ᱟᱲᱟᱝ ᱥᱟᱬᱮᱥ, ᱢᱮᱱᱠᱷᱟᱱ ᱤᱝᱞᱤᱥ ᱛᱮ ᱱᱚᱣᱟ ᱞᱟᱹᱜᱤᱫ ᱛᱮ ᱵᱟᱨᱭᱟ ᱟᱹᱲᱟᱹ ᱧᱮᱞᱚᱜᱚᱜᱼᱟ, ᱯᱷᱳᱱᱮᱴᱤᱠᱥ ᱟᱨ ᱯᱷᱳᱱᱳᱞᱚᱡᱤ᱾ ᱵᱟᱱᱟᱨ ᱟᱹᱲᱟᱹ ᱨᱮ ᱯᱷᱳᱱ ᱟᱨ ᱯᱷᱳᱱᱳ ᱨᱮᱭᱟᱜ ᱵᱩᱴᱟᱹ ᱫᱚ ᱜᱨᱤᱠ ᱯᱷᱳᱱᱮ ᱠᱷᱚᱱ, ᱡᱟᱦᱟᱸ ᱨᱮᱱᱟᱜ ᱢᱮᱱᱮᱛ ᱫᱚ ᱟᱲᱟᱝ, ᱴᱤᱠᱥ ᱟᱨ ᱞᱚᱡᱤ ᱨᱮᱭᱟᱜ ᱢᱮᱱᱮᱛ ᱫᱚ ᱥᱟᱬᱮᱥ᱾ ᱚᱱᱟᱛᱮ ᱩᱪᱷᱟᱹᱱ ᱥᱮᱫ ᱛᱮ ᱧᱮᱞ ᱞᱮᱠᱷᱟᱱ ᱵᱟᱱᱟᱨ ᱜᱮ ᱢᱤᱫᱚᱜᱼᱟ, ᱛᱚᱵᱮ ᱵᱮᱵᱚᱦᱟᱨ ᱥᱮᱫ ᱛᱮ ᱢᱮᱱᱮᱛ ᱵᱷᱮᱜᱟᱨ ᱜᱮᱭᱟ᱾ ᱯᱷᱳᱱᱮᱴᱤᱠᱥ ᱨᱮᱫᱚ ᱟᱲᱟᱝ ᱩᱯᱨᱩᱢ, ᱟᱲᱟᱝ ᱩᱪᱷᱟᱹᱱ ᱞᱟᱹᱜᱤᱫ ᱛᱮ ᱢᱮᱱᱟᱜ ᱠᱚ ᱦᱚᱲᱢᱚ ᱦᱟᱹᱴᱤᱧ, ᱟᱲᱟᱝ ᱢᱩᱴᱷᱟᱹᱱ, ᱟᱲᱟᱝ ᱦᱟᱹᱴᱤᱧ, ᱨᱚᱲ ᱤᱫᱤ ᱠᱟᱛᱮᱭᱟᱜ ᱟᱲᱟᱝ ᱟᱠᱚᱣᱟᱜ ᱯᱩᱥᱴᱟᱹᱣ ᱧᱮᱞᱚᱜ ᱡᱮᱠᱷᱟᱡ᱾ ᱯᱷᱳᱱᱳᱞᱚᱡᱤ ᱨᱮᱫᱚ ᱟᱲᱟᱝ ᱠᱚᱣᱟᱜ ᱵᱮᱵᱷᱟᱨ, ᱦᱟᱹᱴᱤᱧ, ᱱᱟᱜᱟᱢ ᱟᱨ ᱵᱚᱫᱚᱞ ᱮᱢᱟᱱ ᱯᱚᱲᱦᱚᱱᱚᱜᱼᱟ᱾ ᱥᱚᱝᱥᱠᱨᱤᱛ ᱨᱮ ᱟᱲᱟᱝ ᱥᱟᱬᱮᱥ ᱨᱮᱭᱟᱜ ᱢᱟᱨᱮ ᱧᱩᱛᱩᱢ ᱫᱚ ᱥᱤᱠᱠᱷᱟ ᱥᱟᱥᱛᱨᱚ᱾ ᱱᱚᱣᱟ ᱨᱮ ᱡᱟᱦᱟᱸ ᱟᱲᱟᱝ ᱤᱫᱤ ᱠᱟᱛᱮ ᱯᱚᱲᱦᱚᱱᱚᱜᱼᱟ, ᱚᱱᱟ ᱫᱚ ᱨᱚᱲ ᱨᱮᱭᱟᱜ ᱢᱩᱲ᱾ ᱢᱚᱪᱟ ᱠᱷᱚᱱ ᱚᱰᱚᱠᱚᱜ ᱡᱟᱦᱟᱸ ᱨᱚᱲ ᱜᱮ ᱛᱤᱱᱟᱹᱜ ᱜᱟᱱ ᱟᱲᱟᱝ ᱨᱮᱭᱟᱜ ᱥᱟᱡᱟᱣᱱᱟ ᱠᱟᱱᱟ᱾ ᱟᱫᱚ ᱟᱲᱟᱝ ᱥᱟᱡᱟᱣ ᱞᱟᱹᱜᱤᱫ ᱛᱮ ᱞᱟᱹᱠᱛᱤᱜᱼᱟ ᱢᱤᱫᱴᱟᱝ ᱴᱷᱟᱶ ᱟᱨ ᱵᱟᱝ ᱠᱚᱬ ᱟᱨ ᱵᱤᱰᱟᱹᱣ᱾ ᱚᱱᱟ ᱫᱚ ᱱᱟᱜ ᱨᱚᱲ ᱠᱚᱬ᱾ ᱟᱲᱟᱝ ᱢᱮᱥᱤᱱ ᱢᱮᱱ ᱛᱮᱦᱚᱸ ᱚᱱᱟ ᱫᱚᱵᱚ ᱢᱮᱱ ᱫᱟᱲᱮᱭᱟᱜᱼᱟ᱾ ᱢᱮᱱ ᱦᱚᱲᱟᱜ ᱦᱚᱲᱢᱚ ᱨᱮᱭᱟᱜ ᱪᱚᱴᱟᱛ ᱢᱩᱴᱷᱟᱹᱱ ᱨᱮᱭᱟᱜ ᱢᱚᱪᱟ ᱜᱮ ᱦᱩᱭᱩᱜ ᱠᱟᱱᱟ ᱨᱚᱲ ᱠᱚᱬ ᱫᱚ᱾ ᱨᱚᱲ ᱠᱚᱬ ᱨᱮᱭᱟᱜ ᱴᱷᱟᱶ ᱠᱚ᱾ ᱢᱟᱹᱱᱢᱤ ᱟᱡᱟᱜ ᱠᱟᱛᱷᱟ ᱞᱟᱹᱭ ᱞᱟᱹᱜᱤᱫ ᱛᱮ ᱟᱲᱟᱝ ᱮ ᱚᱰᱚᱠ ᱟᱠᱟᱫ ᱨᱮᱦᱚᱸ, ᱨᱚᱲ ᱠᱚᱬ ᱨᱮ ᱚᱱᱟ ᱟᱲᱟᱝ ᱪᱮᱫ ᱞᱮᱠᱟᱨᱮ ᱵᱮᱱᱟᱣᱚᱜ ᱠᱟᱱᱟ, ᱚᱱᱟ ᱫᱚ ᱵᱟᱭ ᱵᱟᱰᱟᱭ ᱫᱟᱲᱮᱭᱟᱜᱼᱟ᱾ ᱚᱠᱟ ᱚᱠᱟ ᱟᱲᱟᱝ ᱞᱟᱹᱜᱤᱫ ᱚᱠᱟ ᱚᱠᱟ ᱨᱚᱲ ᱠᱚᱬ ᱮ ᱠᱟᱹᱢᱤ ᱠᱟᱱᱟ, ᱚᱱᱟ ᱤᱫᱤ ᱠᱟᱛᱮ ᱠᱟᱹᱡ ᱵᱟᱰᱟᱭ ᱫᱚ ᱞᱟᱹᱠᱛᱤ ᱜᱮ᱾ ᱚᱱᱟ ᱵᱟᱝᱠᱷᱟᱱ ᱞᱟᱹᱠᱛᱤ ᱡᱟᱹᱱᱤᱡ ᱟᱭᱳ ᱟᱲᱟᱝ ᱵᱷᱮᱜᱮᱫ ᱮᱴᱟᱜ ᱟᱜ ᱵᱟᱭ ᱨᱚᱲ ᱜᱟᱱᱟ᱾ ᱯᱷᱚᱯᱥᱟ ᱠᱷᱚᱱ ᱥᱟᱦᱮᱫ ᱢᱚᱪᱟ ᱦᱚᱨᱛᱮ ᱚᱰᱚᱠ ᱡᱚᱦᱚᱜ ᱨᱚᱲ ᱠᱚᱬ ᱨᱮᱭᱟᱜ ᱟᱹᱰᱤᱜᱟᱱ ᱡᱟᱭᱜᱟ ᱨᱮ ᱛᱟᱹᱠᱤᱡᱚᱜᱼᱟ ᱟᱨ ᱟᱲᱟᱝ ᱦᱚᱪᱚᱭ ᱨᱮ ᱜᱚᱲᱚᱭ ᱮᱢᱟ᱾ ᱟᱲᱟᱝ ᱚᱱᱟ ᱨᱚᱲ ᱠᱚᱬ ᱨᱮ ᱪᱮᱫ ᱞᱮᱠᱟ ᱛᱟᱹᱠᱤᱡᱚᱜᱼᱟ, ᱚᱱᱟ ᱵᱟᱰᱟᱭ ᱞᱟᱹᱜᱤᱫ ᱨᱚᱲ ᱠᱚᱬ ᱨᱮᱭᱟᱜ ᱦᱟᱹᱴᱤᱧ ᱟᱨ ᱠᱟᱹᱢᱤ ᱵᱟᱰᱟᱭ ᱞᱟᱹᱠᱛᱤ᱾ ᱞᱩᱴᱤ ᱢᱮᱱ ᱞᱮᱠᱷᱟᱱ ᱪᱮᱛᱟᱱ ᱞᱟᱛᱟᱨ ᱵᱟᱱᱟᱨ ᱵᱩᱡᱷᱟᱹᱣᱚᱜ ᱠᱟᱱ ᱨᱮᱦᱚᱸ, ᱨᱚᱲ ᱥᱟᱬᱮᱥ ᱥᱮᱫ ᱛᱮᱫᱚ ᱞᱟᱛᱟᱨ ᱞᱩᱴᱤ ᱜᱮ, ᱢᱮᱱᱠᱷᱟᱱ ᱰᱟᱴᱟ ᱢᱮᱱ ᱞᱮᱠᱷᱟᱱ ᱞᱟᱛᱟᱨ ᱰᱟᱴᱟ ᱵᱟᱝ ᱠᱟᱛᱮ ᱥᱟᱢᱟᱝ ᱯᱟᱦᱴᱟ ᱪᱮᱛᱟᱱ ᱰᱟᱴᱟᱭ ᱵᱩᱡᱷᱟᱹᱣᱚᱜᱼᱟ᱾ ᱪᱮᱛᱟᱱ ᱢᱟᱥᱠᱩᱲᱟ ᱰᱟᱴᱟ ᱥᱩᱨ ᱠᱷᱚᱱ ᱦᱩᱰᱤᱧ ᱟᱞᱟᱝ ᱦᱟᱹᱵᱤᱡ ᱪᱮᱛᱟᱱ ᱛᱟᱹᱨᱩ, ᱠᱮᱴᱮᱡ ᱛᱟᱹᱨᱩ, ᱞᱟᱹᱵᱤᱫ ᱛᱟᱹᱨᱩ ᱟᱨ ᱦᱩᱰᱤᱧ ᱟᱞᱟᱝ ᱢᱮᱱᱛᱮ ᱧᱩᱛᱩᱢ ᱟᱠᱟᱱᱟ᱾ ᱪᱮᱛᱟᱱ ᱛᱟᱹᱨᱩ ᱫᱚ ᱰᱟᱴᱟ ᱥᱩᱨ ᱡᱟᱭᱜᱟ᱾ ᱚᱸᱰᱮ ᱠᱷᱚᱱ ᱪᱟᱯᱩ ᱨᱟᱠᱟᱵ ᱠᱷᱟᱱ ᱡᱟᱦᱟᱸ ᱛᱤᱱ ᱵᱷᱩᱨ ᱡᱟᱝ ᱜᱮ ᱟᱴᱠᱟᱨᱚᱜᱼᱟ, ᱚᱱᱟ ᱫᱚ ᱠᱮᱴᱮᱡ ᱛᱟᱹᱨᱩ᱾ ᱚᱱᱟ ᱦᱟᱱᱛᱮ ᱡᱟᱦᱟᱸ ᱞᱟᱹᱵᱤᱫ ᱜᱮ ᱟᱴᱠᱟᱨᱚᱜᱼᱟ, ᱚᱱᱟ ᱫᱚ ᱞᱟᱹᱵᱤᱫ ᱛᱟᱹᱨᱩ᱾ ᱚᱱᱟ ᱫᱚ ᱦᱤᱞᱟᱹᱣ ᱠᱟᱛᱮ ᱪᱮᱛᱟᱱ ᱞᱟᱛᱟᱨᱚᱜᱼᱟ᱾ ᱚᱱᱟ ᱞᱟᱛᱟᱨᱚᱜ ᱨᱮ ᱦᱚᱭ ᱫᱚ ᱢᱩ ᱦᱚᱨ ᱛᱮ ᱵᱚᱞᱚᱱᱟ ᱟᱨ ᱪᱮᱛᱟᱱ ᱨᱟᱠᱟᱵ ᱞᱮᱱᱠᱷᱟᱱ ᱦᱚᱨ ᱮᱥᱮᱫᱚᱜᱼᱟ᱾ ᱚᱱᱟ ᱢᱩᱪᱟᱹᱫ ᱨᱮ ᱟᱞᱟᱝ ᱞᱮᱠᱟᱜᱮ ᱡᱟᱦᱟᱸ ᱟᱠᱟ ᱠᱚᱜᱼᱟ, ᱚᱱᱟ ᱫᱚ ᱦᱩᱰᱤᱧ ᱟᱞᱟᱝ᱾ ᱨᱚᱲᱠᱚᱲ ᱨᱮ ᱟᱞᱟᱝ ᱡᱷᱚᱛᱚ ᱠᱷᱚᱱ ᱰᱷᱮᱨ ᱞᱟᱲᱟᱣᱚᱜᱼᱟ᱾ ᱟᱞᱟᱝ ᱨᱮᱭᱟᱜ ᱥᱟᱢᱟᱝ ᱩᱛᱟᱹᱨᱟᱜ ᱫᱚ ᱪᱚᱴ ᱟᱞᱟᱝ ᱟᱨ ᱵᱟᱝ ᱢᱟᱲᱟᱝ ᱟᱞᱟᱝ᱾ ᱚᱱᱟ ᱦᱟᱱᱟ ᱯᱟᱦᱴᱟ ᱫᱚ ᱟᱞᱟᱝ ᱛᱟᱞᱠᱷᱟ᱾ ᱚᱱᱟ ᱛᱟᱞᱠᱷᱟ ᱦᱟᱱᱟ ᱢᱩᱪᱟᱹᱫ ᱛᱮᱫ ᱫᱚ ᱛᱟᱭᱚᱢ ᱟᱞᱟᱝ᱾ ᱛᱟᱭᱚᱢ ᱟᱞᱟᱝ ᱠᱷᱚᱱ ᱠᱟᱹᱡ ᱧᱚᱜ ᱦᱟᱱᱟ ᱥᱟᱦᱟ ᱫᱚ ᱱᱟᱹᱰᱨᱤ᱾ ᱚᱱᱟ ᱦᱟᱱᱟ ᱥᱟᱦᱟ ᱫᱚ ᱟᱞᱟᱝ ᱠᱚᱲ ᱮᱱᱮᱥᱮᱫ᱾ ᱱᱚᱣᱟ ᱫᱚ ᱪᱟᱢᱚᱪ ᱵᱟᱝᱠᱷᱟᱱ ᱦᱩᱨᱩᱫ ᱛᱟᱱᱟᱜ ᱞᱮᱠᱟ ᱛᱟᱦᱮᱸ ᱠᱚᱜᱼᱟ᱾ ᱡᱚᱢ ᱡᱚᱦᱚᱜ ᱠᱚᱨᱮ ᱱᱚᱣᱟ ᱫᱚ ᱞᱤᱣᱤᱫ ᱠᱟᱛᱮ ᱡᱚᱢᱟᱜ ᱮ ᱵᱷᱤᱛᱤᱨ ᱥᱮᱫᱟ᱾ ᱚᱱᱟᱛᱮ ᱡᱚᱢᱟᱜ ᱥᱟᱦᱮᱫ ᱦᱚᱨ ᱥᱮᱫ ᱵᱟᱭ ᱥᱮᱱᱚᱜᱼᱟ᱾ ᱨᱟᱦᱟ ᱯᱤᱴᱟᱨᱤ ᱨᱮᱭᱟᱜ ᱫᱚ ᱨᱚᱲ ᱞᱟᱹᱜᱤᱫ ᱛᱮ ᱟᱹᱰᱤ ᱰᱷᱮᱨᱟᱜ ᱠᱟᱹᱢᱤ᱾ ᱚᱱᱟ ᱨᱮᱫᱚ ᱵᱟᱨᱭᱟ ᱮᱛᱟᱝ ᱪᱷᱟᱞᱮ ᱞᱮᱠᱟᱱᱟᱜ ᱛᱟᱦᱮᱱᱟ᱾ ᱵᱟᱱᱟᱨ ᱪᱷᱟᱞᱮ ᱞᱮᱠᱟᱱᱟᱜ ᱢᱤᱫᱴᱟᱝ ᱯᱤᱴᱟᱨᱤ ᱨᱮ ᱛᱟᱦᱮᱸ ᱠᱚᱜᱼᱟ ᱟᱨ ᱱᱟᱹᱰᱨᱤ ᱦᱟᱱᱟ ᱥᱟᱦᱟ ᱦᱩᱭᱩᱜ ᱠᱟᱱᱟ ᱟᱡᱟᱜ ᱴᱷᱟᱶ᱾ ᱟᱵᱚᱣᱟᱜ ᱦᱚᱴᱚᱜ ᱨᱮ ᱢᱟᱲᱟᱝ ᱯᱟᱦᱴᱟ ᱡᱟᱦᱟᱸ ᱩᱠᱩᱫ ᱞᱮᱠᱟᱱᱟᱜ ᱧᱮᱞᱚᱜᱼᱟ, ᱚᱱᱟ ᱫᱚ ᱨᱟᱦᱟ ᱯᱤᱴᱟᱨᱤ ᱠᱟᱱᱟ᱾ ᱩᱞᱤ ᱫᱟᱜ ᱩᱫ ᱫᱟᱜ ᱧᱩ ᱡᱚᱦᱚᱜ ᱚᱱᱟ ᱫᱚ ᱦᱤᱞᱟᱹᱣᱚᱜᱼᱟ᱾ ᱚᱸᱰᱮ ᱜᱮ ᱪᱷᱟᱞᱮ ᱞᱮᱠᱟᱱᱟᱜ ᱫᱚ ᱛᱟᱦᱮᱱᱟ᱾ ᱟᱹᱠᱤᱱᱟᱜ ᱠᱤᱱ ᱡᱟᱞᱟᱫᱚᱜ ᱞᱮᱱᱠᱷᱟᱱ ᱥᱟᱦᱮᱫ ᱦᱚᱨ ᱫᱚ ᱮᱥᱮᱫᱚᱜᱼᱟ᱾ ᱥᱟᱦᱮᱫ ᱟᱫᱮᱨ ᱡᱚᱦᱚᱜ ᱩᱱᱠᱤᱱ ᱫᱚ ᱯᱷᱟᱨᱟᱠ ᱯᱷᱟᱨᱟᱠᱚᱜᱼᱟ ᱠᱤᱱ ᱟᱨ ᱨᱚᱲ ᱡᱚᱦᱚᱜ, ᱥᱮᱨᱮᱧ ᱡᱚᱦᱚᱜ ᱫᱚ ᱟᱹᱰᱤ ᱞᱮᱠᱟᱛᱮ ᱥᱩᱯᱩᱨᱚᱜᱼᱟ ᱠᱤᱱ᱾ ᱨᱟᱦᱟ ᱯᱤᱴᱟᱹᱨᱤ ᱦᱟᱱᱟ ᱥᱟᱦᱟ ᱨᱮᱫᱚ ᱥᱟᱦᱮᱫ ᱱᱟᱹᱞᱤ᱾ ᱚᱱᱟ ᱦᱚᱨᱛᱮ ᱦᱚᱭᱚᱝ ᱵᱚᱞᱚᱱᱟ ᱯᱷᱚᱯᱥᱟ ᱦᱟᱹᱵᱤᱡ᱾ ᱛᱤᱱᱟᱹᱜ ᱜᱟᱱ ᱜᱩᱞᱟᱹᱴ ᱢᱚᱴᱟ ᱱᱟᱹᱴᱠᱟᱹ ᱞᱮᱠᱟᱱᱟᱜ ᱱᱚᱣᱟ ᱫᱚ ᱵᱮᱱᱟᱣ ᱠᱚᱜᱼᱟ᱾ ᱢᱩ ᱵᱷᱩᱜᱟᱹᱜ ᱫᱚ ᱵᱟᱦᱨᱮ ᱦᱚᱭᱚᱝ ᱮ ᱥᱚᱯᱚᱨᱚᱫᱟ ᱟᱨ ᱵᱷᱤᱛᱤᱨ ᱨᱮᱭᱟᱝ ᱮ ᱚᱰᱚᱠᱟ᱾ ᱟᱲᱟᱝ ᱠᱚᱨᱮᱱᱟᱜ ᱦᱟᱹᱴᱤᱧ᱾ ᱥᱟᱱᱛᱟᱲᱤ ᱟᱲᱟᱝ ᱫᱚ ᱵᱟᱨ ᱦᱟᱹᱴᱤᱧ ᱛᱮ ᱦᱟᱹᱴᱤᱧ ᱟᱠᱟᱱᱟ, ᱨᱟᱦᱟ ᱟᱨ ᱠᱮᱪᱮᱫ᱾ ᱡᱟᱦᱟᱸ ᱟᱲᱟᱝ ᱮᱴᱟᱜ ᱟᱲᱟᱝ ᱨᱮᱱᱟᱜ ᱵᱤᱱ ᱜᱚᱲᱚ ᱛᱮ ᱯᱩᱥᱴᱟᱹᱣᱚᱜᱼᱟ, ᱚᱱᱟ ᱫᱚ ᱨᱟᱦᱟ, ᱟᱨ ᱡᱟᱦᱟᱸ ᱟᱲᱟᱝ ᱨᱟᱦᱟ ᱟᱲᱟᱝ ᱵᱟᱝᱠᱷᱟᱱ ᱵᱟᱝ ᱯᱩᱥᱴᱟᱹᱣᱚᱜᱼᱟ, ᱚᱱᱟ ᱫᱚ ᱠᱮᱪᱮᱫ ᱟᱲᱟᱝ᱾ ᱨᱟᱦᱟ ᱟᱲᱟᱝ ᱯᱩᱥᱴᱟᱹᱣ ᱡᱚᱦᱚᱜ ᱚᱰᱚᱠ ᱦᱚᱭᱚᱝ ᱫᱚ ᱟᱡᱟᱜ ᱦᱚᱨ ᱨᱮ ᱚᱠᱟ ᱨᱮᱦᱚᱸ ᱵᱟᱭ ᱛᱟᱹᱠᱤᱡᱚᱜᱼᱟ, ᱢᱮᱱᱠᱷᱟᱱ ᱠᱮᱪᱮᱫ ᱟᱲᱟᱝ ᱯᱩᱥᱴᱟᱹᱣ ᱡᱚᱦᱚᱜ ᱫᱚ ᱢᱚᱪᱟ ᱵᱷᱤᱛᱤᱨ ᱨᱮ ᱡᱟᱦᱟᱸ ᱨᱮᱜᱮ ᱛᱟᱹᱠᱤᱡ ᱧᱚᱜᱚᱜᱼᱟ᱾ ᱨᱟᱦᱟ ᱟᱲᱟᱝ: ᱚ, ᱟ, ᱤ, ᱩ, ᱮ, ᱳ᱾ ᱠᱮᱪᱮᱫ ᱟᱲᱟᱝ: ᱚᱛ, ᱚᱠ, ᱚᱝ, ᱚᱞ, ᱟᱠ, ᱟᱪ, ᱟᱢ, ᱳᱣ, ᱤᱥ, ᱤᱦ, ᱤᱧ, ᱤᱨ, ᱩᱪ, ᱩᱫ, ᱩᱲ, ᱩᱭ, ᱮᱯ, ᱮᱰ, ᱮᱱ, ᱮᱲ, ᱳᱴ, ᱳᱯ, ᱳᱝ, ᱳᱦ᱾ ᱪᱮᱛᱟᱱ ᱨᱮ ᱮᱢ ᱮᱱ 30 ᱜᱚᱴᱟᱝ ᱟᱲᱟᱝ ᱪᱷᱟᱰᱟ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ ᱚᱦᱚᱫ ᱡᱟᱯᱟᱜ ᱪᱤᱠᱤ ᱞᱮᱠᱟᱛᱮ ᱢᱮᱱᱟᱜᱼᱟ᱾ ᱡᱟᱯᱟᱜ ᱪᱤᱠᱤ ᱫᱚ ᱛᱤᱱᱟᱹᱜ ᱜᱟᱱ ᱟᱹᱲᱟᱹ ᱯᱩᱥᱴᱟᱹᱣ ᱚᱪᱚᱭ ᱞᱟᱹᱜᱤᱫ ᱡᱟᱯᱟᱜᱚᱜᱼᱟ᱾ ᱠᱮᱪᱮᱫ ᱟᱲᱟᱝ ᱛᱷᱚᱠ ᱨᱮ ᱢᱮᱱᱟᱜ ᱟᱹᱣ ᱫᱚ ᱵᱟᱨ ᱨᱟᱦᱟ ᱟᱲᱟᱝ ᱥᱮ ᱰᱟᱵᱚᱞ ᱵᱷᱟᱣᱮᱞ ᱪᱤᱠᱤ ᱢᱮᱱᱛᱮ ᱦᱚᱸ ᱢᱮᱱᱚᱜᱼᱟ᱾ ᱪᱮᱫᱟᱜ ᱪᱤ ᱢᱮᱱ ᱡᱚᱦᱚᱜ ᱫᱚ ᱮᱠᱞᱟ ᱛᱮ ᱵᱟᱝ ᱯᱩᱥᱴᱟᱹᱣᱚᱜ ᱠᱟᱱᱟ᱾ ᱱᱚᱣᱟ ᱨᱮ ᱨᱟᱦᱟ ᱟᱲᱟᱝ ᱚ, ᱩ ᱡᱚᱯᱲᱟᱣ ᱛᱟᱦᱮᱱ ᱠᱟᱱᱟ᱾ ᱟᱨᱦᱚᱸ ᱠᱮᱪᱮᱫ ᱟᱲᱟᱝ ᱛᱷᱚᱠ ᱨᱮ ᱢᱮᱱᱟᱜ ᱚᱝ, ᱩᱲ, ᱮᱲ, ᱳᱝ ᱟᱲᱟᱝ ᱠᱚᱫᱚ ᱟᱹᱲᱟᱹ ᱨᱮᱭᱟᱜ ᱮᱦᱚᱵ ᱨᱮᱫᱚ ᱵᱟᱭ ᱞᱟᱜᱟᱣᱼᱟ᱾ ᱢᱚᱪᱟ ᱵᱷᱤᱛᱤᱨ ᱨᱮᱭᱟᱜ ᱵᱷᱮᱜᱟᱨ ᱵᱷᱮᱜᱟᱨ ᱴᱷᱟᱶ ᱠᱷᱚᱱ ᱟᱲᱟᱝ ᱠᱚᱫᱚ ᱠᱚ ᱚᱰᱚᱠᱚᱜᱼᱟ᱾ ᱟᱠᱚᱣᱟᱜ ᱚᱱᱟ ᱚᱰᱚᱠ ᱴᱷᱟᱶ ᱤᱫᱤ ᱠᱟᱛᱮ ᱟᱲᱟᱝ ᱠᱚᱫᱚ ᱠᱚ ᱦᱟᱹᱴᱤᱧ ᱟᱠᱟᱱᱟ᱾ ᱱᱟᱹᱰᱨᱤ ᱟᱲᱟᱝ ᱚ, ᱟ, ᱤ, ᱳᱦ᱾ ᱟᱞᱟᱝ ᱵᱩᱴᱟᱹ ᱟᱲᱟᱝ ᱟᱠ, ᱚ, ᱚᱝ᱾ ᱟᱞᱟᱝ ᱵᱩᱴᱟᱹ ᱨᱤᱱ ᱱᱩᱠᱩ ᱟᱲᱟᱝ ᱠᱚ ᱱᱟᱹᱰᱨᱤ ᱥᱩᱨ ᱠᱷᱚᱱ ᱜᱮᱠᱚ ᱦᱤᱡᱩᱜ ᱛᱮ ᱟᱫᱷᱟᱱ ᱦᱚᱲ ᱱᱩᱠᱩ ᱫᱚ ᱱᱟᱹᱰᱨᱤ ᱟᱲᱟᱝ ᱢᱮᱱᱛᱮ ᱦᱚᱸᱠᱚ ᱧᱩᱢ ᱠᱚᱣᱟ᱾ ᱞᱟᱹᱵᱤᱫ ᱛᱟᱹᱨᱩ ᱟᱲᱟᱝ ᱤ, ᱩᱪ, ᱟᱡ, ᱤᱧ, ᱤᱥ᱾ ᱠᱮᱴᱮᱡ ᱛᱟᱹᱨᱩ ᱟᱲᱟᱝ ᱤᱨ, ᱳᱴ, ᱮᱴ, ᱩᱲ, ᱩᱫ, ᱮᱱ, ᱮᱲ, ᱚᱞ᱾ ᱩᱫ ᱟᱲᱟᱝ ᱦᱟᱹᱴᱤᱧ ᱡᱚᱦᱚᱜ ᱫᱚ ᱠᱮᱴᱮᱡ ᱛᱟᱹᱨᱩ ᱢᱮᱱᱚᱜ ᱠᱟᱱ ᱨᱮᱦᱚᱸ ᱟᱹᱲᱟᱹ ᱞᱟᱹᱜᱤᱫ ᱛᱮ ᱵᱮᱵᱷᱟᱨᱚᱜ ᱡᱮᱠᱷᱟ ᱫᱚ ᱰᱟᱴᱟ ᱟᱲᱟᱝ ᱥᱮᱫᱚᱜ ᱠᱟᱱᱟ᱾ ᱚᱱᱠᱟᱜᱮ ᱤᱨ ᱫᱚ ᱠᱮᱴᱮᱡ ᱛᱟᱹᱨᱩᱜ ᱠᱟᱱ ᱨᱮᱦᱚᱸ ᱢᱮᱱ ᱡᱮᱠᱷᱟ ᱟᱞᱟᱝ ᱛᱷᱟᱨ ᱛᱷᱟᱨᱟᱣᱚᱜ ᱠᱟᱱᱟ ᱟᱨ ᱦᱚᱭ ᱢᱩ ᱦᱚᱨ ᱵᱟᱝᱠᱷᱟᱱ ᱢᱚᱪᱟ ᱦᱚᱨ ᱟᱨ ᱵᱟᱝᱠᱷᱟᱱ ᱵᱟᱱᱟᱨ ᱥᱮᱫ ᱛᱮ ᱚᱰᱚᱠᱚᱜ ᱠᱟᱱᱟ᱾ ᱱᱚᱣᱟ ᱛᱷᱟᱨ ᱛᱷᱟᱨ ᱟᱲᱟᱝ ᱞᱮᱠᱟᱛᱮ ᱩᱲ, ᱟᱢ, ᱮᱲ ᱠᱚᱦᱚᱸ ᱤᱫᱤ ᱦᱩᱭ ᱫᱟᱲᱮᱭᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾